ᱡᱮᱞᱮᱧ ᱥᱮᱨᱮᱧ ᱨᱮ ᱵᱩᱡᱷᱟᱹᱣ ᱮᱱᱟ, ᱡᱟᱦᱟᱸ ᱞᱮᱠᱟ ᱱᱩᱠᱩ ᱢᱟᱹᱡᱷᱤ ᱵᱟᱵᱟ ᱠᱚ ᱥᱮ ᱢᱟᱹᱡᱷᱤ ᱦᱚᱯᱚᱱ ᱠᱚ ᱡᱟᱦᱟᱸ ᱞᱮᱠᱟ ᱛᱟᱨᱟ ᱯᱷᱟᱜᱽᱲᱟ ᱠᱚᱠᱚ ᱨᱚᱲ ᱮᱫᱟ, ᱛᱮᱦᱮᱧ ᱱᱚᱰᱮ ᱯᱮᱭᱟ ᱢᱩᱞᱩᱠ ᱨᱮᱱ ᱯᱟᱨᱜᱟᱱᱟ ᱠᱚ ᱦᱮᱡ ᱟᱠᱟᱱᱟ, ᱱᱩᱠᱩ ᱦᱚᱸ ᱛᱮᱦᱮᱧ ᱞᱮᱵᱮᱫ ᱡᱚᱢ ᱠᱟᱛᱮ ᱠᱚ ᱪᱟᱞᱟᱜᱼᱟ, ᱱᱚᱝᱠᱟ ᱠᱚ ᱜᱟᱞᱚᱪ ᱠᱟᱛᱷᱟ ᱵᱟᱛᱨᱟ ᱮᱫᱟ᱾ ᱮᱠᱫᱚᱢ, ᱮᱠᱫᱚᱢ᱾ ᱦᱮᱸ, ᱚᱱᱠᱟ ᱜᱮᱠᱚ ᱠᱟᱹᱢᱤ ᱠᱟᱱᱟ᱾ ᱜᱚᱢᱠᱮ, ᱛᱚᱵᱮᱧ ᱢᱮᱱ ᱫᱚᱦᱚ ᱠᱟᱜ ᱠᱟᱱᱟ, ᱯᱟᱨᱜᱟᱱᱟ ᱢᱚᱦᱚᱞ ᱫᱚ ᱡᱟᱦᱟᱸ ᱞᱮᱠᱟᱭ ᱢᱚᱱᱮᱭᱟ ᱚᱱᱠᱟᱭ ᱠᱟᱹᱢᱤ ᱫᱟᱲᱮᱭᱟᱜᱼᱟ᱾ ᱯᱟᱨᱜᱟᱱᱟ ᱢᱚᱦᱚᱞ ᱠᱷᱚᱱᱟᱜ ᱵᱟᱨ ᱵᱟᱨ ᱜᱮᱞᱮ ᱦᱩᱸᱥᱤᱭᱟᱨᱤ ᱠᱮᱫ ᱯᱮᱭᱟ ᱜᱚᱢᱠᱮ, ᱡᱮ ᱵᱩᱡᱽ ᱯᱮ, ᱱᱚᱣᱟ ᱫᱚ ᱯᱟᱨᱜᱟᱱᱟᱭ ᱦᱚᱦᱚ ᱟᱠᱟᱫᱟ, ᱯᱟᱨᱜᱟᱱᱟ ᱯᱮᱭᱟ ᱢᱤᱰᱤᱭᱟ ᱞᱮ ᱟᱹᱜᱩ ᱟᱠᱟᱫ ᱠᱚᱣᱟ, ᱢᱮᱱᱠᱷᱟᱱ ᱵᱟᱨᱭᱟ ᱵᱟᱝᱠᱤᱱ ᱦᱮᱡ ᱠᱟᱱᱟ, ᱱᱩᱠᱤᱱᱟᱜ ᱜᱟᱞᱢᱟᱨᱟᱣ ᱛᱷᱚᱠᱚᱢ ᱜᱮ ᱛᱟᱦᱮᱱᱟ᱾ ᱟᱯᱮ ᱡᱩᱫᱤ ᱯᱮ ᱪᱟᱭᱟ, ᱤᱱᱟᱹ ᱠᱷᱟᱱ ᱟᱞᱮ ᱯᱟᱨᱜᱟᱱᱟ ᱦᱚᱦᱚ ᱛᱮ ᱦᱤᱡᱩᱜ ᱛᱮ ᱵᱟᱫᱽᱫᱷᱚᱜᱼᱟ, ᱵᱟᱝᱠᱷᱟᱱ ᱚᱲᱟᱜ ᱠᱷᱚᱱ ᱜᱚᱜ ᱠᱟᱛᱮ ᱦᱚᱸᱞᱮ ᱟᱹᱜᱩ ᱫᱟᱲᱮᱭᱟᱜᱼᱟ᱾ ᱯᱟᱨᱜᱟᱱᱟ ᱠᱷᱮᱢᱚᱛᱟ ᱢᱮᱱᱟᱜ ᱛᱟᱭᱟ ᱱᱩᱱᱟᱹᱜ᱾ ᱟᱨ ᱛᱮᱦᱮᱧ ᱟᱯᱮ ᱯᱮᱭᱟ ᱯᱟᱨᱜᱟᱱᱟ ᱱᱮᱦᱚᱨ ᱡᱚᱦᱟᱨ ᱛᱤ ᱡᱳᱲ ᱠᱟᱛᱮ ᱡᱮᱞᱮᱧ ᱥᱮᱨᱮᱧ ᱟᱹᱛᱩ ᱨᱮᱱ ᱡᱚᱠᱷᱚᱱ ᱟᱯᱮ ᱯᱮ ᱱᱩᱱᱟᱹᱜ ᱯᱮ ᱴᱤᱲᱤ ᱠᱟᱱᱟ, ᱱᱩᱱᱟᱹᱜ ᱯᱮ ᱢᱮᱛᱟ ᱞᱮ ᱠᱟᱱᱟ, ᱛᱮᱦᱮᱧ ᱫᱚ ᱯᱟᱨᱜᱟᱱᱟ ᱢᱚᱦᱚᱞ ᱠᱚ ᱛᱮᱦᱮᱧ ᱯᱮ ᱚᱯᱚᱢᱟᱱ ᱠᱮᱫ ᱠᱚ ᱛᱟᱞᱮᱭᱟ᱾ ᱦᱟᱭ ᱥᱠᱩᱞ ᱨᱮᱠᱚ ᱯᱟᱲᱦᱟᱣ ᱟᱠᱟᱱᱟ᱾ ᱯᱟᱨᱜᱟᱱᱟ ᱢᱚᱦᱚᱞ ᱠᱚ ᱯᱮ ᱛᱮᱦᱮᱧ ᱯᱮ, ᱟᱯᱮ ᱯᱮ ᱚᱯᱚᱢᱟᱱ ᱠᱮᱫ ᱠᱚ ᱛᱟᱵᱚᱱᱟ ᱵᱚᱭᱦᱟ᱾ ᱛᱮᱦᱮᱧ ᱟᱞᱮ ᱞᱮ ᱵᱟᱲᱟᱭ ᱧᱟᱢ ᱫᱟᱲᱮᱭᱟᱫᱟ, ᱫᱤᱥᱚᱢ ᱦᱚᱲ ᱛᱮᱦᱮᱧ ᱞᱮ ᱵᱟᱲᱟᱭ ᱫᱟᱲᱮᱭᱟᱫᱟ ᱛᱮᱦᱮᱧ᱾ ᱱᱚᱜᱼᱚ ᱱᱟ ᱦᱚᱛᱮ ᱛᱮᱜᱮ ᱛᱮᱦᱮᱧ ᱱᱚᱰᱮ ᱮᱞᱤᱜᱮᱥᱚᱱ ᱞᱟᱜᱟᱣ ᱟᱠᱟᱱᱟ᱾ ᱢᱟᱲᱟᱝ ᱫᱚ ᱱᱚᱣᱟ ᱮᱞᱤᱜᱮᱥᱚᱱ ᱫᱚ ᱱᱚᱣᱟ ᱡᱮᱞᱮᱧ ᱥᱮᱨᱮᱧ ᱟᱹᱛᱩ ᱨᱮ ᱞᱟᱜᱟᱣ ᱟᱠᱟᱱᱟ᱾ ᱴᱷᱤᱠ ᱠᱟᱛᱮ ᱵᱚᱱ ᱫᱤᱥᱟᱹᱭ ᱢᱟ, ᱛᱚᱵᱮ ᱡᱟᱹᱱᱤᱡ ᱜᱮ ᱵᱟᱦᱨᱮ ᱨᱮᱱ ᱢᱤᱰᱤᱭᱟ ᱥᱮ ᱩᱱᱠᱩ ᱨᱳᱥᱴᱟᱨ ᱫᱚᱠᱚ ᱯᱟᱸᱡᱟ ᱧᱟᱢ ᱮᱫᱟ ᱱᱚᱣᱟ ᱠᱟᱛᱷᱟ᱾ ᱵᱮᱥ ᱠᱟᱛᱮ ᱩᱭᱦᱟᱹᱨ ᱛᱟᱵᱚᱱ ᱯᱮ᱾ ᱡᱩᱫᱤ ᱛᱮᱦᱮᱧ ᱱᱚᱣᱟ ᱟᱹᱛᱩ ᱨᱮᱱ ᱵᱮᱥ ᱠᱚ ᱛᱟᱦᱮᱸ ᱠᱚᱜ ᱠᱮᱭᱟ, ᱤᱱᱟᱹ ᱠᱷᱟᱱ ᱩᱱᱠᱩ ᱨᱳᱥᱴᱟᱨ ᱥᱮ ᱢᱤᱰᱤᱭᱟ ᱫᱚ ᱱᱚᱰᱮᱱᱟᱜ ᱠᱟᱛᱷᱟ ᱪᱮᱫ ᱦᱚᱸ ᱵᱟᱝ ᱠᱚ ᱧᱟᱢ ᱫᱟᱲᱮᱭᱟᱜ ᱠᱮᱭᱟ᱾ ᱛᱮᱦᱮᱧ ᱱᱚᱣᱟ ᱯᱚᱭᱮᱱᱴ ᱫᱚ ᱵᱟᱲᱟᱭᱚᱜ ᱠᱟᱱᱟ, ᱱᱚᱣᱟ ᱡᱮᱞᱮᱧ ᱥᱮᱨᱮᱧ ᱟᱹᱛᱩ ᱨᱮᱭᱟᱜ ᱱᱚᱣᱟ ᱵᱟᱨᱟᱦᱤ ᱡᱟᱦᱟᱸ ᱯᱮ ᱛᱚᱞ ᱟᱠᱟᱫᱟ, ᱱᱚᱣᱟ ᱫᱚ ᱵᱷᱩᱭᱞᱟᱹ ᱜᱮ ᱛᱟᱯᱮᱭᱟ ᱦᱳ᱾ ᱟᱞᱮ ᱪᱮᱫᱟᱜ ᱥᱮ ᱛᱮᱦᱮᱧ ᱯᱮᱭᱟ ᱯᱟᱨᱜᱟᱱᱟ ᱦᱮᱡ ᱠᱟᱛᱮ ᱱᱚᱰᱮ ᱛᱮᱦᱮᱧ ᱥᱚᱞᱚᱭ ᱱᱟᱢᱟᱱ ᱨᱮᱭᱟᱜ ᱠᱚ ᱪᱮᱥᱴᱟᱭᱮᱫᱟ᱾ ᱟᱯᱮ ᱵᱷᱩᱞ ᱵᱩᱡᱷᱟᱵᱩᱡᱷᱤ ᱢᱮᱱᱟᱜ ᱠᱷᱟᱱ ᱥᱚᱞᱚᱭ ᱱᱟᱢᱟᱱ ᱨᱮᱭᱟᱜ ᱱᱚᱣᱟ ᱨᱮᱠᱚ ᱪᱮᱥᱴᱟᱭᱮᱫᱟ, ᱢᱮᱱᱠᱷᱟᱱ ᱱᱚᱣᱟ ᱠᱷᱚᱱ ᱵᱟᱫ ᱠᱟᱛᱮ ᱦᱚᱸ ᱟᱯᱮ ᱯᱟᱨᱜᱟᱱᱟ ᱥᱟᱶᱛᱮ ᱟᱵᱟᱨ ᱟᱨᱚ ᱮᱞᱤᱜᱮᱥᱚᱱ ᱞᱟᱜᱟᱣ ᱨᱮᱭᱟᱜ ᱯᱮ ᱪᱮᱥᱴᱟᱭᱮᱫᱟ᱾ ᱯᱟᱨᱜᱟᱱᱟ ᱫᱚ ᱛᱮᱦᱮᱧ ᱢᱚᱦᱚᱞ ᱨᱮᱱ ᱫᱚ ᱜᱟᱹᱠᱷᱩᱲ ᱦᱚᱲ ᱫᱚ ᱥᱮ ᱛᱮᱦᱮᱧ ᱠᱟᱹᱢᱤ ᱫᱤᱱ ᱦᱚᱛᱮ ᱛᱮ ᱱᱤᱱᱟᱹᱜ ᱜᱟᱱ ᱠᱚ ᱦᱮᱡ ᱟᱠᱟᱱᱟ ᱦᱳ, ᱱᱚᱣᱟ ᱡᱮᱞᱮᱧ ᱥᱮᱨᱮᱧ ᱟᱹᱛᱩ ᱨᱮ ᱵᱟᱝ ᱠᱚ ᱥᱟᱦᱟᱵᱟ᱾ ᱪᱮᱫ ᱟᱨᱚ ᱫᱷᱚᱢᱠᱤ ᱯᱮ ᱮᱢᱟ ᱞᱮ ᱠᱟᱱᱟ? ᱫᱷᱚᱢᱠᱤ ᱫᱚ ᱟᱞᱚᱯᱮ ᱮᱢᱟ ᱞᱮᱭᱟ᱾ ᱵᱷᱩᱞ ᱵᱩᱡᱷᱟᱵᱩᱡᱷᱤ ᱛᱟᱦᱮᱱᱟ, ᱱᱤᱛᱚᱜ ᱨᱮᱦᱚᱸ ᱟᱯᱮ ᱯᱟᱨᱜᱟᱱᱟ ᱨᱮᱱ ᱦᱚᱲ ᱠᱟᱱᱟ ᱯᱮ᱾ ᱤᱧ ᱫᱚᱧ ᱢᱮᱱᱟ, ᱯᱟᱨᱜᱟᱱᱟ ᱩᱢᱩᱞ ᱨᱮᱜᱮ ᱛᱟᱦᱮᱱ ᱛᱟᱵᱚᱱ ᱯᱮ᱾ ᱡᱟᱦᱟᱸ ᱡᱮᱞᱮᱧ ᱥᱮᱨᱮᱧ ᱟᱹᱛᱩ ᱨᱮ ᱡᱟᱦᱟᱸ ᱮᱞᱤᱜᱮᱥᱚᱱ ᱞᱟᱜᱟᱜ ᱠᱟᱱᱟ, ᱚᱠᱚᱭ ᱞᱟᱜᱟᱭᱮᱫᱟ? ᱥᱟᱶᱛᱟ ᱮᱵᱷᱮᱱ ᱥᱮ ᱚᱱᱤᱞ ᱢᱟᱱᱰᱤ ᱥᱮ ᱵᱩᱥ ᱜᱩᱰᱩ? ᱱᱩᱭ ᱫᱚ ᱛᱮᱦᱮᱧ ᱢᱟᱹᱡᱷᱤ ᱯᱟᱨᱜᱟᱱᱟ ᱢᱚᱦᱚᱞ ᱠᱷᱚᱱ ᱵᱟᱨᱛᱟᱭ ᱮᱢᱟᱭ ᱠᱟᱱᱟ᱾ ᱱᱚᱣᱟ ᱛᱟᱭᱚᱢ ᱡᱩᱫᱤ ᱡᱟᱦᱟᱱᱟᱜ ᱯᱚᱨᱮ ᱵᱚᱱ ᱧᱮᱞ ᱧᱟᱢᱟ, ᱤᱱᱟᱹ ᱠᱷᱟᱱ ᱜᱮ ᱛᱮᱦᱮᱧ ᱢᱚᱦᱚᱞ ᱟᱫᱚᱭ ᱧᱮᱞᱮᱭᱟ, ᱟᱯᱮ ᱫᱚ ᱵᱟᱝ ᱧᱮᱞ ᱦᱩᱭᱩᱜ ᱛᱟᱯᱮᱭᱟ᱾ ᱚᱱᱟ ᱛᱮᱜᱮ ᱛᱮᱦᱮᱧ ᱟᱸᱡᱚᱢ ᱠᱟᱛᱮ ᱛᱮᱦᱮᱧ ᱱᱩᱭ ᱢᱚᱦᱚᱞᱮ ᱥᱮᱴᱮᱨ ᱟᱠᱟᱱᱟ ᱱᱚᱰᱮ᱾ ᱥᱩᱫᱷᱩ ᱢᱤᱫᱴᱟᱝ ᱥᱩᱢᱩᱝ ᱢᱚᱦᱚᱞ ᱵᱟᱹᱱᱩᱭᱟ, ᱱᱚᱛᱮ ᱵᱚᱞᱨᱟᱢᱯᱩᱨ ᱢᱩᱞᱩᱠ ᱢᱮᱱᱟᱭᱟ, ᱟᱲᱥᱟ ᱢᱩᱞᱩᱠ ᱢᱮᱱᱟᱭᱟ, ᱵᱟᱜᱽᱢᱩᱱᱰᱤ ᱢᱩᱞᱩᱠ ᱢᱮᱱᱟᱭᱟ᱾ ᱜᱚᱢᱠᱮ ᱠᱚ, ᱛᱮᱦᱮᱧ ᱟᱯᱮ ᱦᱚᱸ ᱫᱮᱥ ᱫᱩᱱᱤᱭᱟᱹ ᱯᱮ ᱫᱟᱬᱟᱱ ᱛᱟᱵᱚᱱᱟ, ᱥᱮ ᱱᱩᱠᱩ ᱯᱟᱨᱜᱟᱱᱟ ᱢᱚᱦᱚᱞᱟᱜ ᱪᱟᱛᱚᱢ ᱩᱢᱩᱞ ᱯᱮ ᱛᱟᱦᱮᱱ ᱛᱟᱵᱚᱱᱟ, ᱚᱱᱠᱟ ᱟᱞᱚᱯᱮ ᱜᱟᱞᱢᱟᱨᱟᱣ ᱛᱟᱵᱚᱱᱟ᱾ ᱡᱩᱫᱤ ᱵᱷᱩᱞ ᱵᱩᱡᱷᱟᱹᱣ ᱵᱩᱡᱷᱤ ᱢᱮᱱᱟᱜ ᱛᱟᱯᱮᱭᱟ, ᱤᱱᱟᱹ ᱠᱷᱟᱱ ᱫᱚ ᱟᱯᱮᱭᱟᱜ ᱪᱮᱛᱟᱱ ᱨᱮ ᱯᱟᱨᱜᱟᱱᱟ ᱵᱟᱵᱟ ᱞᱮᱠᱟᱱ ᱦᱚᱲ ᱢᱤᱫᱴᱤᱡ ᱪᱟᱛᱚᱢ ᱩᱢᱩᱞ ᱨᱮ ᱢᱮᱱᱟᱭᱟ, ᱱᱚᱰᱮ ᱥᱚᱫᱚᱨ ᱛᱟᱵᱚᱱ ᱯᱮ᱾ ᱱᱤᱭᱟᱹ ᱠᱚ ᱢᱮᱱ ᱠᱟᱛᱮ ᱜᱮ ᱫᱤᱥᱚᱢ ᱦᱚᱲ ᱴᱷᱮᱱ ᱟᱫᱚ ᱟᱞᱚ ᱵᱚᱱ ᱵᱟᱲᱦᱟᱣ ᱢᱟ᱾ ᱱᱩᱠᱩ ᱱᱚᱰᱮ ᱱᱚᱣᱟ ᱟᱹᱛᱩ ᱨᱮᱭᱟᱜ, ᱱᱚᱣᱟ ᱡᱮᱞᱮᱧ ᱥᱮᱨᱮᱧ ᱟᱹᱛᱩ ᱨᱮᱭᱟᱜ ᱱᱚᱣᱟ ᱢᱳᱴᱤᱵᱷ ᱵᱩᱡᱷᱟᱹᱣ ᱧᱟᱢ ᱮᱱᱟ ᱪᱮᱫ ᱠᱟᱱᱟ, ᱟᱫᱚ ᱱᱚᱣᱟ ᱵᱟᱵᱚᱱ ᱪᱟᱞᱟᱣ ᱦᱚᱪᱚᱣᱟᱜᱼᱟ᱾ ᱛᱮᱦᱮᱧ ᱡᱩᱫᱤ ᱟᱨᱚ ᱵᱟᱲᱟᱵᱟᱹᱲᱛᱤ ᱵᱚᱱ ᱧᱮᱞ ᱧᱟᱢᱟ, ᱤᱱᱟᱹ ᱠᱷᱟᱱ ᱱᱚᱰᱮ ᱢᱤᱫᱴᱤᱡ ᱡᱟᱹᱨᱤ ᱛᱮᱵᱚᱱ ᱵᱟᱫᱽᱫᱷᱚᱜᱼᱟ, ᱟᱨ ᱵᱟᱝᱠᱷᱟᱱ ᱟᱨᱚ ᱢᱚᱦᱚᱞ ᱦᱚᱦᱚ ᱛᱮᱵᱚᱱ ᱵᱟᱫᱽᱫᱷᱚᱜᱼᱟ᱾ ᱥᱮ ᱪᱮᱫ ᱯᱮ ᱢᱮᱱᱮᱫ ᱛᱟᱵᱚᱱᱟ? ᱛᱟᱦᱞᱮ ᱠᱷᱟᱱ ᱫᱚ ᱟᱫᱚ ᱟᱞᱚᱯᱮ ᱢᱚᱱᱮ ᱛᱟᱵᱚᱱᱟ ᱵᱚᱭᱦᱟ, ᱛᱮᱦᱮᱧ ᱱᱚᱣᱟ ᱡᱮᱞᱮᱧ ᱥᱮᱨᱮᱧ ᱟᱹᱛᱩ ᱜᱮ ᱥᱟᱱᱛᱟᱲ ᱟᱹᱛᱩ ᱢᱮᱱᱟᱜᱼᱟ ᱢᱮᱱᱛᱮ ᱫᱚ᱾ ᱟᱭᱢᱟ ᱦᱟᱡᱟᱨ ᱦᱟᱡᱟᱨ ᱥᱟᱱᱛᱟᱲ ᱟᱹᱛᱩ ᱢᱮᱱᱟᱜᱼᱟ, ᱢᱮᱱᱠᱷᱟᱱ ᱡᱟᱦᱟᱸ ᱛᱤᱱᱟᱹᱜ ᱯᱮ ᱧᱮᱞᱮᱫ ᱠᱚ ᱛᱟᱵᱚᱱᱟ, ᱤᱱᱟᱹ ᱟᱹᱛᱩ ᱨᱮᱱ ᱜᱮ ᱥᱟᱺᱜᱤᱧ ᱥᱟᱺᱜᱤᱧ ᱥᱤᱞᱫᱟ ᱢᱩᱞᱩᱠ, ᱡᱷᱟᱲᱜᱨᱟᱢ, ᱦᱟᱱᱟ ᱢᱮᱫᱽᱱᱟᱯᱩᱨ, ᱟᱹᱰᱤ ᱥᱟᱺᱜᱤᱧ ᱥᱟᱺᱜᱤᱧ ᱨᱮᱞᱮ ᱦᱮᱡ ᱟᱠᱟᱱᱟ᱾ ᱢᱟᱱᱮ ᱵᱩᱡᱷᱟᱹᱣ ᱫᱟᱲᱮᱭᱟᱜ ᱠᱟᱱᱟ ᱯᱮ, ᱢᱤᱫᱴᱤᱡ ᱢᱟᱱ ᱥᱚᱱᱢᱟᱱ ᱨᱮ ᱵᱮᱯᱟᱨ ᱢᱮᱱᱟᱜᱼᱟ᱾ ᱱᱚᱰᱮ ᱡᱟᱦᱟᱸ ᱛᱤᱱᱟᱹᱜ ᱫᱤᱠᱩ ᱯᱩᱥᱤ ᱠᱚᱠᱚ ᱦᱤᱡᱩᱜ ᱠᱟᱱᱟ, ᱱᱩᱠᱩ ᱦᱚᱸ ᱟᱯᱮ ᱚᱯᱚᱢᱟᱱ ᱞᱮᱠᱟ ᱠᱚ ᱵᱩᱡᱷᱟᱹᱣ ᱠᱮᱫᱟ᱾ ᱦᱮᱡ ᱞᱮᱱᱟ ᱠᱚ ᱱᱚᱰᱮ ᱫᱟᱠᱟ ᱩᱛᱩ ᱠᱚ ᱜᱤᱫᱽᱨᱟᱹ ᱠᱚ ᱠᱷᱟᱣᱟᱭᱮᱫ ᱠᱚ ᱛᱟᱦᱮᱱᱟ᱾ ᱱᱚᱣᱟ ᱫᱚ ᱮᱠᱫᱚᱢ ᱡᱩᱠᱛᱤ ᱢᱮᱱᱛᱮ ᱵᱟᱝ ᱦᱩᱭᱩᱜ ᱠᱟᱱᱟ᱾ ᱟᱨ ᱡᱟᱦᱟᱸ ᱚᱱᱤᱞ ᱢᱟᱱᱰᱤ, ᱛᱮᱦᱮᱧ ᱱᱩᱠᱩ ᱰᱷᱟᱞ ᱵᱟᱵᱚᱱ ᱠᱟᱞᱮ᱾ ᱚᱱᱤᱞ ᱢᱟᱱᱰᱤ ᱟᱨ ᱥᱟᱶᱛᱟᱭ ᱵᱚᱱ, ᱱᱩᱠᱤᱱ ᱱᱚᱰᱮ ᱡᱟᱦᱟᱸ ᱞᱮᱠᱟ ᱛᱮᱦᱮᱧ ᱱᱚᱰᱮ ᱮᱞᱤᱜᱮᱥᱚᱱ ᱠᱤᱱ ᱞᱟᱜᱟᱣ ᱮᱫᱟ, ᱟᱞᱮ ᱞᱮ ᱵᱟᱲᱟᱭ ᱫᱟᱲᱮᱭᱟᱜ ᱠᱟᱱᱟ᱾ ᱱᱚᱣᱟ ᱦᱚᱛᱮ ᱛᱮᱜᱮ ᱩᱱᱠᱤᱱᱟᱜ ᱢᱟᱱᱮ ᱢᱳᱴᱤᱵᱷ ᱮᱢ ᱧᱮᱞᱚᱜ ᱠᱟᱱᱟ ᱡᱮ ᱵᱟᱝ, ᱚᱱᱟ ᱛᱮᱜᱮ ᱵᱟᱝᱠᱤᱱ ᱦᱮᱡ ᱠᱟᱱᱟ ᱱᱚᱰᱮ ᱛᱮᱦᱮᱧ᱾ ᱵᱟᱝᱠᱷᱟᱱ ᱟᱞᱮ ᱦᱚᱦᱚ ᱠᱚ ᱛᱟᱦᱮᱸᱞᱮ ᱥᱟᱶᱛᱟᱭ ᱵᱮᱱ, ᱛᱷᱤᱨ ᱛᱟᱵᱚᱱ ᱯᱮ, ᱥᱟᱶᱛᱟᱭ ᱵᱮᱱ ᱞᱮ ᱦᱚᱦᱚ ᱠᱟᱫᱮᱭᱟ, ᱚᱱᱤᱞ ᱢᱟᱱᱰᱤ ᱦᱚᱸ ᱞᱮ ᱦᱚᱦᱚ ᱠᱟᱫᱮᱭᱟ, ᱵᱷᱩᱥ ᱜᱩᱰᱩ ᱦᱚᱸᱞᱮ ᱦᱚᱦᱚ ᱠᱟᱫᱮᱭᱟ᱾ ᱠᱚᱞ ᱨᱮᱠᱚᱨᱰᱤᱝ ᱱᱤᱛ ᱨᱮᱦᱚᱸ ᱢᱮᱱᱟᱜ ᱜᱮᱛᱟᱞᱮᱭᱟ, ᱯᱨᱚᱢᱟᱱ ᱵᱟᱭ ᱯᱨᱚᱢᱟᱱ ᱢᱮᱱᱟᱜ ᱛᱟᱞᱮᱭᱟ᱾ ᱢᱮᱱᱠᱷᱟᱱ ᱱᱩᱭ ᱱᱚᱣᱟ ᱟᱸᱡᱚᱢ ᱠᱟᱛᱮ ᱩᱱᱟᱹᱜ ᱥᱟᱺᱜᱤᱧ ᱠᱷᱚᱱ ᱢᱟᱞᱫᱟ ᱠᱷᱚᱱ ᱡᱚᱠᱷᱚᱱᱮ ᱦᱮᱡ ᱫᱟᱲᱮᱭᱟᱜᱼᱟ, ᱚᱱᱤᱞ ᱢᱟᱱᱰᱤ ᱱᱚᱣᱟ ᱠᱟᱱᱴᱟᱰᱤ ᱠᱷᱚᱱ ᱪᱮᱫᱟᱜ ᱱᱚᱰᱮ ᱵᱟᱭ ᱨᱟᱠᱟᱵ ᱫᱟᱲᱮᱭᱟᱜᱼᱟ? ᱪᱮᱫᱟᱜ ᱱᱚᱣᱟ ᱪᱷᱟᱛᱱᱟ ᱠᱷᱚᱱᱟᱜ ᱱᱩᱭ ᱥᱟᱶᱛᱟᱭ ᱵᱮᱱ ᱵᱟᱭ ᱦᱮᱡ ᱫᱟᱲᱮᱭᱟᱜᱼᱟ? ᱱᱚᱝᱠᱟ ᱞᱟᱹᱭ ᱵᱮᱱ ᱠᱟᱹᱱᱟᱹᱧ, ᱮᱠᱫᱚᱢ ᱟᱞᱚᱵᱮᱱ ᱠᱟᱹᱢᱤᱭᱟ, ᱟᱨ ᱵᱟᱝᱠᱷᱟᱱ ᱟᱵᱮᱱᱟᱜ ᱟᱛᱳ ᱨᱮ ᱢᱟᱹᱡᱷᱤ ᱵᱟᱵᱟ ᱢᱮᱱ ᱠᱟᱛᱮ ᱫᱤᱥᱩᱣᱟ ᱫᱩᱲᱩᱵ ᱛᱮᱞᱮ ᱵᱟᱫᱽᱫᱷᱚᱜ ᱠᱟᱱᱟ, ᱵᱟᱨᱛᱟᱧ ᱮᱢᱟᱵᱮᱱ ᱠᱟᱱᱟ, ᱚᱱᱤᱞ ᱢᱟᱱᱰᱤ ᱟᱨ ᱥᱟᱶᱛᱟᱭ ᱵᱮᱱ᱾ ᱟᱨ ᱵᱷᱩᱥ ᱜᱩᱰᱩ ᱦᱚᱧ ᱢᱮᱛᱟᱭ ᱠᱟᱱᱟ ᱡᱮ ᱟᱵᱚᱣᱟᱜ ᱥᱚᱢᱟᱡᱽ ᱥᱟᱶᱛᱟ ᱚᱠᱟ ᱞᱮᱠᱟᱨᱮ ᱞᱟᱦᱟᱱᱛᱤᱜᱼᱟ, ᱱᱚᱝᱠᱟ ᱜᱮᱢ ᱞᱟᱹᱭ ᱛᱟᱵᱚᱱᱟ᱾ ᱟᱵᱚᱣᱟᱜ ᱡᱟᱛᱮ ᱢᱟᱱᱮ ᱠᱷᱟᱨᱟᱯ ᱵᱷᱟᱵᱽ ᱠᱟᱛᱮ ᱱᱚᱣᱟ ᱠᱚᱢ ᱪᱮᱥᱴᱟᱭ ᱛᱟᱵᱚᱱᱟ, ᱢᱟᱱᱮ ᱛᱟᱞᱚᱢ ᱠᱟᱛᱮᱢ ᱫᱚᱦᱚᱭ ᱛᱟᱵᱚᱱᱟ᱾ ᱟᱵᱚᱨᱮᱱ ᱥᱟᱱᱟᱢ ᱜᱮ ᱢᱮᱱᱟᱜ ᱠᱚᱣᱟ, ᱥᱟᱱᱟᱢ ᱜᱮ ᱢᱤᱫ ᱛᱮᱠᱚ ᱟᱸᱡᱚᱢ ᱢᱟ, ᱥᱟᱱᱟᱢ ᱜᱮ ᱟᱵᱚ ᱢᱤᱫ ᱛᱮᱵᱚᱱ ᱛᱟᱦᱮᱱ ᱦᱩᱭᱩᱜ ᱛᱟᱵᱚᱱᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱤᱧ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚ ᱡᱚᱦᱟᱨ ᱜᱮ ᱫᱤᱥᱩᱣᱟᱹ ᱠᱚ᱾ ᱟᱵᱚᱣᱟᱜ ᱠᱟᱹᱢᱤ ᱱᱤᱛᱚᱜ ᱵᱚᱱ ᱮᱛᱚᱦᱚᱵᱟ, ᱟᱵᱚᱣᱟᱜ ᱚᱠᱛᱚ ᱵᱟᱹᱱᱩᱜᱼᱟ᱾ ᱟᱹᱞᱤᱧ ᱠᱷᱟᱴᱚ ᱢᱟᱪᱷᱟ ᱠᱟᱛᱷᱟ ᱞᱤᱧ ᱨᱚᱲᱟ ᱟᱨ ᱵᱚᱱ ᱢᱩᱪᱟᱹᱫᱟ᱾ ᱴᱷᱤᱠ ᱟᱪᱷᱮ᱾ ᱠᱷᱟᱴᱚ ᱢᱟᱪᱷᱟ ᱠᱟᱛᱷᱟ ᱞᱤᱧ ᱨᱚᱲᱟ᱾ ᱮᱠᱫᱚᱢ ᱥᱚᱨᱴ, ᱥᱚᱨᱴ᱾ ᱵᱤᱨ ᱦᱟᱲᱟᱢ ᱠᱚ ᱵᱩᱡᱟ᱾ ᱜᱟᱞᱢᱟᱨᱟᱣ ᱟᱫᱚ ᱡᱟᱦᱟᱸ ᱞᱟᱹᱭᱛᱮ ᱤᱧᱤᱧ ᱨᱚᱲ ᱦᱚᱪᱚ ᱞᱮᱫᱮᱭᱟ, ᱤᱧᱟᱹᱜ ᱨᱚᱲ ᱠᱤᱱᱛᱩ ᱵᱷᱩᱞ ᱦᱩᱭᱱᱟ᱾ ᱡᱟᱦᱟᱸ ᱢᱚᱱᱮ ᱠᱟᱛᱮ ᱤᱧ ᱱᱚᱰᱮᱧ ᱨᱚᱲ ᱦᱚᱪᱚᱭᱮ ᱠᱟᱱ ᱛᱟᱦᱮᱸᱫ, ᱛᱮᱦᱮᱧ ᱩᱱᱤ ᱥᱚᱛ ᱜᱮᱛᱮ ᱱᱚᱰᱮ ᱦᱮᱡ ᱮᱱᱟᱭ, ᱵᱟᱠᱷᱟᱡ ᱦᱮᱡ ᱠᱚᱜᱼᱟᱭ? ᱱᱚᱣᱟ ᱟᱯᱮ ᱡᱮᱞᱮᱧ ᱥᱚᱨᱮᱱ ᱟᱹᱛᱩ ᱨᱮᱱ ᱦᱚᱲ ᱵᱟᱝᱯᱮ ᱵᱩᱡᱽ ᱫᱟᱲᱮᱭᱟᱜ ᱠᱟᱱᱟ᱾ ᱥᱩᱫᱷᱩ ᱩᱱᱤᱭᱟᱜ ᱨᱚᱲ ᱯᱮ ᱫᱤᱥᱟᱹᱭᱮᱫᱟ᱾ ᱟᱨᱮ ᱨᱳᱥᱴ ᱛᱤᱨᱮ ᱨᱳᱥᱴ ᱠᱟᱫᱟ, ᱚᱱᱟ ᱤᱭᱩᱴᱤᱭᱩᱵ ᱨᱮ ᱥᱟᱨᱪ ᱛᱟᱵᱚᱱ ᱯᱮ᱾ ᱱᱩᱭ ᱨᱳᱥᱴᱟᱨ ᱛᱤᱨᱮ ᱨᱟᱠᱟᱵ ᱮᱱᱟ? ᱢᱤᱫᱴᱟᱝ ᱨᱳᱥᱴ ᱢᱤᱫ ᱦᱚᱲ ᱛᱤᱨᱮ ᱨᱳᱥᱴ ᱮᱭᱟᱭ? ᱡᱚᱠᱷᱚᱱ ᱩᱱᱤ ᱵᱟᱹᱲᱤᱡ ᱠᱟᱛᱷᱟᱭ ᱨᱚᱲᱟ᱾ ᱚᱱᱟ ᱢᱟᱲᱟᱝ ᱠᱤ ᱱᱩᱭ ᱨᱳᱥᱴᱟᱨ ᱢᱤᱫ ᱫᱤᱱ ᱦᱚᱸ ᱱᱚᱣᱟ ᱡᱮᱞᱮᱧ ᱥᱮᱨᱮᱧ ᱟᱹᱛᱩ ᱡᱚᱠᱷᱚᱱ ᱫᱤᱥᱚᱢ ᱫᱤᱥᱚᱢ ᱨᱮᱱ ᱦᱚᱲ ᱠᱚ ᱥᱟᱨᱦᱟᱣ ᱮᱫᱟ, ᱱᱩᱭ ᱨᱳᱥᱴᱟᱨ ᱠᱤ ᱢᱤᱫ ᱫᱷᱟᱣ ᱦᱚᱸ ᱵᱟᱹᱲᱤᱡ ᱠᱟᱛᱷᱟᱭ ᱨᱚᱲ ᱠᱟᱫᱟ? ᱛᱤᱨᱮ ᱨᱚᱲ ᱠᱟᱫᱟᱭ? ᱚᱱᱤᱞ ᱪᱚᱱᱫᱨᱚ ᱢᱟᱱᱰᱤ ᱡᱚᱠᱷᱚᱱᱮ ᱢᱮᱱ ᱠᱮᱫᱟ, ᱱᱩᱭ ᱠᱚᱠᱤᱱ ᱫᱷᱟᱱᱫᱟ ᱵᱟᱡᱽ ᱠᱤᱱ ᱠᱷᱩᱞᱟᱹᱣ ᱠᱟᱫᱟ᱾ ᱵᱟᱨ ᱵᱟᱨ ᱤᱧ ᱚᱱᱟ ᱠᱟᱛᱷᱟ ᱟᱯᱮᱧ ᱩᱭᱦᱟᱹᱨ ᱟᱯᱮ ᱠᱟᱱᱟ᱾ ᱵᱟᱨ ᱵᱟᱨ ᱤᱧ ᱢᱮᱱᱫᱟ ᱡᱮ ᱩᱱᱤ ᱢᱮᱱ ᱠᱟᱫᱟ ᱡᱮ ᱱᱚᱰᱮ ᱴᱟᱠᱟ ᱯᱚᱭᱥᱟ ᱨᱮᱭᱟᱜ ᱫᱷᱟᱱᱫᱟ ᱠᱤᱱ ᱠᱷᱩᱞᱟᱹᱣ ᱠᱟᱫᱟ, ᱢᱟᱱᱮ ᱡᱮᱞᱮᱧ ᱥᱮᱨᱮᱧ ᱟᱹᱛᱩ ᱨᱮᱱ ᱦᱚᱲᱮ ᱢᱮᱛᱟ ᱠᱚ ᱠᱟᱱᱟ᱾ ᱢᱮᱱᱠᱷᱟᱱ ᱡᱮᱞᱮᱧ ᱥᱮᱨᱮᱧ ᱟᱹᱛᱩ ᱨᱮᱱ ᱦᱚᱲ ᱢᱮᱱ ᱫᱟᱠᱚ ᱚᱱᱤᱞ ᱪᱚᱱᱫᱨᱚ ᱢᱟᱱᱰᱤ ᱫᱚ ᱴᱷᱤᱠ ᱜᱮᱭᱟᱭ ᱢᱮᱱᱫᱟᱭ᱾ ᱛᱟᱨ ᱢᱟᱱᱮ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱡᱟᱦᱟᱸ ᱤᱛᱩᱱ ᱟᱥᱲᱟ ᱠᱤᱱ ᱪᱟᱞᱟᱣᱮᱫᱟ, ᱱᱚᱣᱟ ᱫᱚ ᱱᱩᱠᱩ ᱠᱚ ᱢᱮᱱᱫᱟ ᱵᱷᱩᱞ ᱜᱮᱭᱟ᱾ ᱛᱟᱦᱞᱮ ᱟᱯᱮ ᱱᱚᱣᱟ ᱡᱚᱛᱚ ᱦᱚᱲᱟᱜ ᱵᱟᱨᱛᱟ ᱠᱟᱱᱟ ᱥᱮ ᱠᱤᱪᱷᱩ ᱦᱚᱲ ᱴᱷᱮᱞᱟ ᱠᱩᱪᱞᱟ ᱠᱟᱛᱮ ᱟᱯᱮ ᱠᱚ ᱨᱚᱲ ᱦᱚᱪᱚᱭᱮᱫ ᱯᱮᱭᱟ? ᱟᱞᱮ ᱛᱚᱞᱮ ᱵᱩᱡᱽ ᱫᱟ ᱠᱤᱪᱷᱩ ᱦᱚᱲ ᱠᱚ ᱯᱟᱲᱦᱟᱣ ᱟᱠᱟᱫ ᱯᱮᱭᱟ, ᱟᱨ ᱵᱟᱠᱷᱟᱡ ᱤᱭᱩᱴᱤᱭᱩᱵ ᱯᱩᱨᱟᱹ ᱯᱮ ᱧᱮᱞ ᱠᱮᱭᱟ, ᱯᱷᱮᱥᱵᱩᱠ ᱯᱩᱨᱟᱹ ᱯᱮ ᱜᱷᱟᱴᱟᱣ ᱠᱮᱭᱟ᱾ ᱛᱮᱦᱮᱧ ᱤᱧᱟᱹᱜ ᱡᱚᱠᱷᱚᱱ ᱯᱮ ᱯᱨᱚᱥᱱᱚᱭᱮᱫᱟ ᱢᱟᱞᱚᱛᱤ ᱫᱮᱵᱤ ᱥᱠᱩᱞ ᱪᱮᱫᱟᱜ ᱚᱞ ᱟᱠᱟᱱᱟ, ᱟᱨᱮ ᱵᱷᱟᱭ, ᱟᱯᱮ ᱜᱚᱲᱚ ᱜᱚᱯᱚᱲᱚ ᱠᱟᱛᱮ ᱢᱟᱞᱚᱛᱤ ᱫᱤ ᱚᱱᱟ ᱵᱩᱡᱷᱟᱹᱣ ᱯᱮ ᱡᱮ ᱡᱟᱦᱟᱸᱭ ᱱᱚᱣᱟ ᱠᱚ ᱟᱹᱜᱩ ᱦᱚᱴᱚ ᱠᱟᱜᱼᱟ ᱩᱱᱨᱮ ᱟᱞᱮᱢ ᱦᱚᱦᱚ ᱟᱞᱮᱭᱟ, ᱟᱞᱮ ᱢᱟᱲᱟᱝ ᱮᱢ ᱩᱫᱩᱜ ᱟᱞᱮᱭᱟ᱾ ᱯᱷᱚᱞᱴ ᱛᱚ ᱟᱯᱮᱭᱟᱜ᱾ ᱟᱵᱟᱨ ᱱᱩᱠᱩ ᱯᱩᱨᱟᱹ ᱟᱯᱮ ᱢᱟᱞᱚᱛᱤ ᱫᱤᱭᱟᱜ ᱠᱟᱹᱴᱤᱡ ᱦᱚᱸ ᱵᱷᱩᱞ ᱵᱟᱹᱱᱩᱜᱼᱟ᱾ ᱟᱨ ᱵᱷᱩᱥ ᱜᱩᱰᱩᱣᱟᱜ ᱛᱮᱦᱮᱧ ᱡᱩᱫᱤ ᱵᱷᱩᱞ ᱯᱮ ᱧᱮᱞ ᱫᱟ, ᱛᱚ ᱟᱜᱮ ᱚᱱᱤᱞ ᱪᱚᱱᱫᱨᱚ ᱢᱟᱱᱰᱤ ᱱᱚᱣᱟ ᱨᱳᱥᱴᱤᱝ ᱫᱚᱭ ᱮᱦᱚᱵ ᱟᱠᱟᱫᱟ᱾ ᱩᱱᱤ ᱡᱩᱫᱤ ᱵᱷᱟᱞᱤ ᱵᱟᱭ ᱨᱚᱲ ᱫᱟ, ᱮᱱᱠᱷᱟᱱ ᱵᱟᱹᱲᱤᱡ ᱪᱮᱫ ᱞᱟᱹᱜᱤᱫ ᱨᱚᱲᱟ? ᱟᱨ ᱛᱮᱦᱮᱧ ᱡᱟᱦᱟᱸ ᱛᱤᱱᱟᱹᱜ ᱨᱳᱥᱴ ᱵᱷᱤᱰᱤᱭᱳ ᱠᱚ ᱵᱮᱱᱟᱣ ᱮᱫᱟ, ᱚᱱᱟ ᱯᱨᱚᱛᱷᱚᱢ ᱨᱮᱜᱮ ᱠᱚ ᱢᱮᱱᱟ, 18 ᱵᱚᱪᱷᱚᱨ ᱠᱷᱚᱱ ᱪᱮᱛᱟᱱ ᱠᱚ ᱧᱮᱞ ᱛᱟᱵᱚᱱ ᱯᱮ, ᱱᱚᱣᱟ ᱨᱮᱫᱚ ᱦᱟᱸᱜ ᱵᱷᱟᱞᱤ ᱠᱟᱛᱷᱟ ᱫᱚ ᱵᱟᱝ ᱨᱚᱲᱚᱜᱚᱜᱼᱟ᱾ ᱫᱟᱲᱮᱭᱟᱜ ᱠᱷᱟᱱ ᱯᱮ ᱦᱮᱰᱯᱷᱳᱱ ᱞᱟᱜᱟ ᱠᱟᱛᱮ ᱟᱸᱡᱚᱢ ᱛᱟᱵᱚᱱ ᱯᱮ᱾ ᱜᱚᱜᱚ ᱦᱚᱲ ᱠᱚᱫᱚ ᱪᱤᱠᱟᱛᱮ ᱱᱚᱣᱟ ᱵᱷᱤᱰᱤᱭᱳ ᱠᱚ ᱧᱮᱞ ᱮᱫᱟ? ᱥᱮ ᱟᱯᱮ ᱯᱮ ᱩᱫᱩᱜ ᱟᱠᱚ ᱠᱟᱱᱟ? ᱛᱮᱦᱮᱧ ᱪᱤᱠᱟᱛᱮ ᱛᱮᱭᱟᱨ ᱠᱟᱛᱮ ᱯᱮ ᱟᱹᱜᱩ ᱟᱠᱟᱫ ᱠᱚᱣᱟ ᱡᱮ ᱫᱮᱱ ᱱᱩᱭ ᱫᱚ ᱪᱟᱯᱚᱞ ᱨᱮᱭᱟᱜ ᱢᱟᱞᱟ ᱦᱚᱨᱚᱜ ᱟᱭ ᱯᱮ? ᱚᱠᱚᱭ ᱱᱚᱣᱟ ᱫᱤᱥᱟ ᱱᱤᱨᱫᱮᱥ ᱮ ᱮᱢᱟ ᱠᱚ ᱠᱟᱱᱟ? ᱟᱵᱚᱣᱟᱜ ᱵᱤᱪᱟᱨ ᱟᱪᱟᱨ ᱨᱮᱢᱟ ᱦᱮᱨᱮᱞ ᱠᱚ ᱥᱩᱨᱩᱜᱼᱟ᱾ ᱜᱚᱜᱚ ᱦᱚᱲ ᱛᱮᱦᱮᱧ ᱚᱠᱚᱭ ᱴᱷᱮᱞᱟᱣ ᱞᱟᱦᱟᱭᱮᱫ ᱠᱚᱣᱟ? ᱚᱱᱛᱮ ᱛᱮ ᱠᱟᱠᱟ ᱢᱮ, ᱱᱚᱛᱮ ᱛᱮ᱾ ᱦᱟᱯᱮ, ᱪᱮᱫ ᱤᱧ ᱨᱤᱠᱟᱹᱭᱟ? ᱛᱮᱦᱮᱧ ᱯᱮᱭᱟ ᱯᱟᱨᱜᱟᱱᱟ ᱢᱚᱦᱚᱞ ᱨᱮᱱ ᱯᱟᱨᱜᱟᱱᱟ ᱠᱚ ᱥᱮᱴᱮᱨ ᱟᱠᱟᱱᱟ ᱟᱨ ᱟᱯᱮ ᱜᱚᱜᱚ ᱦᱚᱲ ᱴᱷᱮᱞᱟ ᱠᱟᱛᱮ ᱯᱮ ᱞᱟᱦᱟᱭᱮᱫ ᱠᱚᱣᱟ᱾ ᱫᱤᱥᱟᱹᱭ ᱛᱟᱵᱚᱱ ᱯᱮ, ᱱᱩᱭ ᱥᱟᱶᱛᱟ ᱮᱵᱷᱮᱱ ᱜᱮ ᱦᱟᱱᱟ ᱦᱩᱲᱟᱹ ᱨᱮ, ᱢᱚᱨ ᱡᱚᱝᱜᱚᱞᱯᱩᱨ ᱨᱮ, ᱱᱩᱭ ᱥᱟᱶᱛᱟ ᱮᱵᱷᱮᱱ ᱜᱮ ᱢᱚᱨ ᱡᱚᱝᱜᱚᱞᱯᱩᱨ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱫᱷᱟᱹᱵᱤᱡ ᱦᱚᱸ ᱵᱟᱝ ᱢᱮᱴᱟᱣ ᱠᱟᱱᱟ᱾ ᱛᱤᱦᱤᱧ ᱦᱚᱸ ᱩᱱᱠᱩ ᱦᱚᱲ ᱵᱟᱨ ᱵᱷᱟᱜᱽ ᱨᱮ ᱦᱮᱱᱟᱜ ᱠᱚᱣᱟ᱾ ᱠᱚᱞᱟᱵᱟᱱᱤ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱦᱚᱸ ᱩᱱᱠᱩ ᱦᱚᱲ ᱵᱟᱠᱚ ᱢᱮᱥᱟ ᱫᱟᱲᱮ ᱠᱟᱫᱟ᱾ ᱟᱨ ᱩᱱᱤ ᱥᱟᱶᱛᱟ ᱮᱵᱷᱮᱱ ᱟᱨ ᱩᱱᱤ ᱚᱱᱤᱞ ᱪᱚᱱᱫᱨᱚ ᱢᱟᱱᱰᱤ ᱜᱮ ᱱᱚᱣᱟ ᱞᱟᱹᱲᱦᱟᱹᱭ ᱥᱨᱤᱥᱴᱤ ᱦᱚᱴᱚ ᱠᱟᱜ ᱠᱟᱱᱟ᱾ ᱟᱞᱮ ᱫᱚ ᱡᱩᱛ ᱞᱟᱹᱜᱤᱫ ᱞᱮ ᱦᱮᱡ ᱞᱮᱱᱟ᱾ ᱟᱯᱮ ᱩᱱᱠᱩ ᱠᱚᱣᱟᱜ ᱠᱟᱛᱷᱟ ᱫᱚ ᱛᱤᱦᱤᱧ ᱨᱳᱥᱴᱤᱝ ᱟᱜ ᱠᱟᱛᱷᱟ ᱫᱚᱯᱮ ᱥᱟᱵ ᱫᱟ᱾ ᱟᱨ ᱚᱱᱤᱞ ᱪᱚᱱᱫᱨᱚ ᱢᱟᱱᱰᱤ ᱪᱮᱫ ᱞᱟᱹᱜᱤᱫ ᱱᱚᱣᱟ ᱫᱷᱟᱱᱫᱟᱵᱟᱡᱽ ᱠᱟᱛᱷᱟᱭ ᱢᱮᱱᱫᱟ, ᱚᱱᱟ ᱫᱚ ᱩᱠᱩᱨ ᱯᱮ ᱢᱮᱱᱫᱟ? ᱩᱱᱤ ᱡᱩᱫᱤ ᱵᱟᱭ ᱢᱮᱱ ᱠᱮᱭᱟ, ᱛᱮᱦᱮᱧ ᱢᱤᱫᱴᱟᱝ ᱦᱚᱸ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱩᱱᱤ ᱢᱮᱱ ᱯᱚᱨᱮ ᱜᱮ ᱡᱟᱦᱟᱸ ᱛᱤᱱᱟᱹᱜ ᱨᱳᱥᱴᱟᱨ ᱚᱱᱤᱞ ᱪᱚᱱᱫᱨᱚ ᱢᱟᱱᱰᱤ ᱠᱚ ᱨᱳᱥᱴ ᱠᱟᱫᱮᱭᱟ, ᱛᱟᱨᱯᱚᱨᱮ ᱥᱟᱶᱛᱟ ᱮᱵᱷᱮᱱ ᱠᱚ ᱨᱳᱥᱴ ᱠᱟᱫᱮᱭᱟ, ᱛᱟᱨᱯᱚᱨᱮ ᱩᱱᱠᱤᱱ ᱚᱱᱟ ᱯᱨᱮᱠᱠᱷᱤᱛ ᱛᱮ ᱡᱟᱦᱟᱸ ᱞᱮᱠᱟ ᱠᱟᱛᱷᱟ ᱠᱤᱱ ᱨᱚᱲ ᱠᱟᱫᱟ, ᱚᱱᱟ ᱞᱮᱠᱟᱛᱮ ᱡᱟᱦᱟᱸᱭ ᱠᱚ ᱮᱱᱦᱤᱞᱳᱜ ᱫᱷᱚᱨᱚᱢ ᱞᱚᱴᱟ ᱫᱟᱜ ᱥᱩᱨ ᱠᱟᱛᱮ ᱞᱮ ᱢᱮᱱᱫᱟ, ᱥᱟᱹᱨᱤ ᱠᱟᱛᱷᱟ ᱞᱮ ᱨᱚᱲ ᱮᱫᱟ᱾ ᱫᱷᱚᱨᱚᱢ ᱞᱚᱴᱟ ᱫᱟᱜ ᱛᱤᱨᱮ ᱠᱚ ᱥᱩᱨᱟ? ᱡᱚᱠᱷᱚᱱ ᱟᱵᱚ ᱵᱚᱱ ᱵᱚᱸᱜᱟ ᱵᱩᱨᱩᱜᱼᱟ, ᱱᱟᱭᱠᱮ ᱦᱟᱲᱟᱢ ᱫᱷᱚᱨᱚᱢ ᱞᱚᱴᱟ ᱦᱟᱛᱮ ᱡᱟᱦᱮᱨ ᱛᱷᱟᱱᱮ ᱪᱟᱞᱟᱜᱼᱟ, ᱩᱱᱨᱮ᱾ ᱫᱚᱥᱟᱨ ᱫᱷᱚᱨᱚᱢ ᱞᱚᱴᱟ ᱛᱤᱨᱮ ᱥᱩᱨᱩᱜᱼᱟ? ᱡᱚᱠᱷᱚᱱ ᱱᱚᱜᱼᱚ ᱱᱚᱝᱠᱟ ᱱᱚᱰᱮ ᱢᱟᱹᱡᱷᱤ ᱟᱹᱨᱤ ᱞᱟᱹᱭᱛᱮ ᱱᱚᱰᱮ ᱵᱤᱪᱟᱹᱨ ᱨᱮᱵᱚᱱ ᱫᱩᱲᱩᱵᱼᱟ, ᱛᱟᱦᱞᱮ ᱩᱱᱠᱩ ᱜᱚᱜᱚ ᱦᱚᱲ ᱫᱚ ᱫᱷᱚᱨᱚᱢ ᱞᱚᱴᱟ ᱫᱚ ᱚᱠᱚᱭ ᱮᱢᱟ ᱠᱚᱣᱟ? ᱥᱟᱶᱛᱟ ᱮᱵᱷᱮᱱ ᱱᱚᱣᱟ ᱠᱟᱛᱷᱟᱭ ᱥᱚᱫᱚᱨ ᱠᱟᱫᱟ ᱡᱮ ᱜᱚᱜᱚ ᱦᱚᱲ ᱠᱚ ᱟᱞᱮ ᱫᱷᱚᱨᱚᱢ ᱞᱚᱴᱟ ᱥᱟᱵ ᱠᱟᱛᱮ ᱞᱮ ᱢᱮᱱᱫᱟ, ᱯᱚᱭᱥᱟ ᱫᱚᱭ ᱦᱟᱛᱟᱣ ᱜᱮᱭᱟ᱾ ᱡᱟᱦᱟᱱᱟᱜ ᱜᱮ ᱢᱮᱱ ᱟᱠᱟᱫ, ᱤᱧ ᱯᱩᱨᱟᱹ ᱵᱟᱹᱧ ᱧᱮᱞ ᱠᱟᱫᱟ, ᱢᱮᱱᱠᱷᱟᱱ ᱫᱷᱚᱨᱚᱢ ᱞᱚᱴᱟ ᱥᱟᱵ ᱠᱟᱛᱮ ᱢᱮᱱ ᱠᱟᱫᱟ, ᱫᱷᱚᱨᱚᱢ ᱞᱚᱴᱟ ᱫᱚ ᱚᱠᱚᱭ ᱮᱢᱟ ᱫᱮᱭᱟ? ᱚᱸᱰᱮ ᱠᱤ ᱢᱟᱹᱡᱷᱤ ᱟᱹᱨᱤ ᱞᱟᱹᱭᱛᱮ ᱩᱱᱠᱩ ᱠᱚ ᱫᱩᱲᱩᱵ ᱞᱮᱱᱟ? ᱥᱟᱶᱛᱟ ᱮᱵᱷᱮᱱ ᱢᱟᱹᱡᱷᱤ ᱟᱹᱨᱤ ᱞᱟᱹᱭᱛᱮ ᱫᱩᱲᱩᱵ ᱞᱮᱱᱟ, ᱡᱮᱞᱮᱧ ᱥᱮᱨᱮᱧ ᱟᱹᱛᱩ ᱵᱟᱹᱵᱩ ᱢᱟᱹᱡᱷᱤ ᱵᱟᱵᱟ ᱞᱟᱹᱭᱛᱮ? ᱟᱨ ᱤᱭᱩᱴᱤᱭᱩᱵ ᱨᱮ ᱟᱲᱟᱜ ᱮᱫᱟ ᱡᱮ ᱫᱷᱚᱨᱚᱢ ᱞᱚᱴᱟ ᱥᱟᱵ ᱠᱟᱛᱮ ᱞᱮ ᱢᱮᱱᱫᱟ ᱥᱟᱹᱨᱤ ᱜᱮ᱾ ᱫᱷᱚᱨᱚᱢ ᱞᱚᱴᱟ ᱛᱤᱨᱮ ᱠᱚ ᱫᱷᱚᱨᱚᱢᱟ? ᱵᱤᱪᱟᱨ ᱟᱪᱟᱨ ᱦᱩᱭᱩᱜᱼᱟ, ᱩᱱᱨᱮ ᱢᱟᱹᱡᱷᱤ ᱩᱢᱩᱞ ᱨᱮᱠᱚ ᱫᱚᱦᱚᱭᱟ, ᱢᱟᱹᱡᱷᱤ ᱫᱚᱦᱚᱭᱟᱭ᱾ ᱢᱟ ᱵᱟᱯ ᱫᱷᱚᱱ ᱠᱚ ᱫᱤᱥᱩᱣᱟ ᱨᱮᱱ ᱱᱚᱝᱠᱟᱧ ᱮᱯᱮᱨᱦᱮᱸᱰᱮ ᱟᱠᱟᱫᱟ, ᱢᱟ ᱱᱚᱣᱟ ᱫᱷᱚᱨᱚᱢ ᱞᱚᱴᱟ ᱥᱟᱹᱠᱷᱤ ᱠᱟᱛᱮ ᱟᱯᱮ ᱠᱚ ᱛᱟᱞᱟᱨᱤᱧ ᱨᱟᱜ ᱨᱚᱲ ᱮᱫᱟ, ᱱᱚᱣᱟ ᱥᱟᱞᱟ ᱜᱚᱴᱟ ᱠᱟᱹᱛᱤᱧ ᱯᱮ᱾ ᱛᱟᱦᱞᱮ ᱵᱤᱱᱟ ᱵᱤᱪᱟᱨ ᱟᱪᱟᱨ ᱛᱮ ᱫᱷᱚᱨᱚᱢ ᱞᱚᱴᱟ ᱜᱚᱜᱚ ᱦᱚᱲᱟᱜ ᱛᱤᱨᱮ ᱪᱟᱞᱟᱣ ᱮᱱᱟ ᱪᱤᱠᱟᱛᱮ? ᱵᱚᱦᱩᱛ ᱢᱟᱨᱟᱝ ᱵᱤᱪᱟᱨᱤᱭᱟᱹ ᱡᱮᱞᱮᱧ ᱥᱮᱨᱮᱧ ᱟᱹᱛᱩ ᱨᱮᱱ ᱯᱮ ᱨᱚᱲ ᱮᱫᱟ᱾ ᱟᱞᱮ ᱱᱚᱰᱮ ᱢᱤᱫ ᱠᱟᱛᱷᱟ ᱦᱚᱸ ᱠᱤ ᱞᱟᱹᱲᱦᱟᱹᱭ ᱞᱟᱹᱜᱤᱫ ᱞᱮ ᱦᱮᱡ ᱠᱟᱱᱟ? ᱮᱱᱟᱝ ᱠᱷᱚᱱ ᱵᱟᱨ ᱵᱟᱨ ᱞᱮ ᱢᱮᱱᱫᱟ, ᱯᱮᱱᱮ ᱦᱚᱲ ᱠᱚ ᱦᱮᱡ ᱞᱮᱱᱠᱷᱟᱱ ᱚᱱᱟ ᱨᱮᱭᱟᱜ ᱥᱚᱢᱟᱫᱷᱟᱱ ᱦᱩᱭᱩᱜᱼᱟ᱾ ᱪᱮᱫᱟᱜ ᱨᱳᱥᱴᱟᱨ ᱛᱤᱦᱤᱧ ᱵᱮᱨᱮᱫ ᱛᱮᱠᱚ ᱵᱟᱫᱽᱫᱷᱚᱭᱮᱱᱟ? ᱛᱤᱦᱤᱧ ᱯᱟᱜᱽᱞᱤ ᱠᱩᱲᱤ, ᱠᱩᱲᱤ ᱦᱩᱭ ᱠᱟᱛᱮ ᱵᱟᱵᱟ ᱦᱚᱲ ᱞᱮᱠᱟᱭ ᱨᱚᱲ ᱮᱫᱟ, ᱨᱳᱥᱴᱟᱨ ᱵᱟᱠᱚ ᱨᱚᱲᱟ? ᱛᱮᱦᱮᱧ ᱵᱷᱚᱫᱨᱚ ᱪᱷᱟᱯᱨᱤ, ᱵᱷᱚᱫᱨᱚ ᱪᱷᱟᱯᱨᱤ ᱧᱩ ᱠᱟᱛᱮ, ᱯᱟᱣᱨᱟ ᱦᱟᱺᱰᱤ ᱠᱟᱛᱮ ᱯᱟᱛᱟ ᱪᱷᱟᱛᱟ ᱨᱮ ᱜᱷᱩᱞᱴᱟ ᱵᱟᱲᱟᱭ ᱠᱟᱱᱟ, ᱩᱱᱤ ᱜᱮᱠᱚ ᱦᱤᱨᱳᱭᱤᱱ ᱠᱮᱫᱮᱭᱟ᱾ ᱨᱳᱥᱴᱟᱨ ᱵᱟᱠᱚ ᱢᱮᱱᱟ? ᱛᱟᱦᱞᱮ ᱛᱮᱦᱮᱧ ᱡᱩᱫᱤ ᱨᱳᱥᱴᱟᱨ ᱠᱚ ᱵᱟᱹᱲᱤᱡ ᱜᱮᱭᱟ, ᱛᱮᱦᱮᱧ ᱡᱩᱫᱤ ᱨᱳᱥᱴᱟᱨ ᱠᱚ ᱵᱷᱩᱞ ᱜᱮᱭᱟ, ᱛᱚ ᱟᱵᱚ ᱢᱟᱲᱟᱝ ᱵᱚᱱ ᱵᱷᱩᱞ ᱜᱮᱭᱟ᱾ ᱟᱜᱮ ᱟᱵᱚᱣᱟᱜ ᱵᱷᱩᱞ ᱥᱟᱵ ᱞᱟᱜᱟᱣ ᱵᱚᱱᱟ᱾ ᱡᱩᱫᱤ ᱥᱚᱢᱟᱡᱽ ᱨᱮ ᱱᱚᱝᱠᱟ ᱵᱟᱹᱲᱤᱡ ᱡᱤᱱᱤᱥ ᱵᱟᱝ ᱦᱤᱡᱩᱜᱼᱟ, ᱨᱳᱥᱴᱟᱨ ᱛᱤᱥ ᱦᱚᱸ ᱵᱟᱠᱚ ᱵᱮᱨᱮᱫᱟ᱾ ᱨᱳᱥᱴᱟᱨ ᱱᱚᱣᱟ ᱥᱚᱢᱟᱡᱽ ᱠᱚ ᱨᱩᱠᱷᱤᱭᱟᱹ ᱫᱚᱦᱚᱭᱮᱫᱟ, ᱥᱟᱯᱳᱨᱴ ᱫᱚ ᱵᱟᱹᱧ ᱢᱮᱱᱫᱟ᱾ ᱛᱮᱦᱮᱧ ᱯᱟᱜᱽᱞᱤ ᱠᱩᱲᱤ ᱚᱠᱚᱭ ᱩᱱᱤᱭᱟᱜ ᱮᱜᱮᱱᱥᱴ ᱚᱠᱚᱭ ᱠᱚ ᱨᱚᱲ ᱠᱟᱫᱟ? ᱟᱯᱮ ᱡᱮᱞᱮᱧ ᱥᱮᱨᱮᱧ ᱠᱷᱚᱱ ᱢᱤᱫᱴᱟᱝ ᱯᱮ ᱢᱮᱱ ᱠᱟᱫᱟ ᱥᱮ ᱟᱞᱮ ᱞᱮ ᱨᱚᱲ ᱠᱟᱫᱟ? ᱚᱠᱚᱭ ᱠᱚ ᱨᱚᱲ ᱫᱟ? ᱨᱳᱥᱴᱟᱨ ᱠᱚ ᱨᱚᱲ ᱫᱟ᱾ ᱛᱮᱦᱮᱧ ᱨᱳᱥᱴᱟᱨ ᱵᱮᱨᱮᱫ ᱛᱮᱠᱚ ᱵᱟᱫᱽᱫᱷᱚᱜ ᱠᱟᱱᱟ, ᱟᱵᱚ ᱚᱱᱠᱟ ᱵᱚᱱ ᱠᱟᱹᱢᱤᱭᱮᱫᱟ᱾ ᱛᱮᱦᱮᱧ ᱱᱚᱰᱮ ᱡᱮᱞᱮᱧ ᱥᱮᱨᱮᱧ ᱟᱹᱛᱩ ᱨᱮᱭᱟᱜ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱛᱮᱦᱮᱧ ᱡᱟᱦᱟᱸ ᱯᱮ ᱢᱮᱱᱫᱟ ᱪᱟᱯᱚᱞ ᱟᱱᱟᱜ ᱢᱟᱞᱟ ᱞᱮ ᱦᱚᱨᱚᱜ ᱟᱭᱟ, ᱱᱩᱭ ᱪᱮᱫ ᱞᱟᱹᱜᱤᱫ ᱚᱱᱟ ᱠᱟᱛᱷᱟ ᱨᱚᱲ ᱛᱮ ᱵᱚᱲᱦᱮᱭᱮᱱᱟ, ᱚᱱᱟ ᱫᱚ ᱪᱮᱫᱟᱜ ᱵᱟᱯᱮ ᱨᱤᱥᱟᱨᱪ ᱮᱫ ᱛᱟᱵᱚᱱᱟ? ᱪᱮᱫ ᱞᱟᱹᱜᱤᱫ ᱱᱚᱣᱟ ᱠᱟᱛᱷᱟ ᱨᱚᱲ ᱛᱮᱠᱚ ᱵᱚᱲᱦᱮᱭᱮᱱᱟ? ᱚᱠᱚᱭ ᱠᱟᱱᱟᱭ ᱱᱚᱣᱟ ᱨᱮᱱ ᱫᱟᱹᱭᱤ? ᱩᱱᱤ ᱞᱟᱦᱟ ᱛᱤᱸᱜᱩᱭ ᱯᱮ, ᱛᱟᱨᱯᱚᱨᱮ ᱩᱱᱤ ᱡᱩᱫᱤ ᱢᱟᱞᱟ ᱯᱮ ᱦᱚᱨᱚᱜ ᱟᱭᱟ ᱛᱚᱵᱮ ᱱᱩᱭ᱾ ᱱᱩᱭ ᱦᱚᱛᱮ ᱛᱮ ᱱᱩᱭ ᱱᱚᱣᱟ ᱠᱟᱛᱷᱟ ᱢᱮᱱᱛᱮ ᱡᱮᱞᱮᱧ ᱥᱟᱹᱨᱩᱣᱟᱜ ᱢᱟᱱ ᱥᱚᱱᱢᱟᱱ ᱨᱚᱠᱠᱷᱟ ᱞᱟᱹᱜᱤᱫ ᱱᱚᱣᱟ ᱠᱟᱛᱷᱟ ᱢᱮᱱᱛᱮ ᱵᱚᱲᱦᱮ ᱠᱟᱱᱟ᱾ ᱟᱫᱚ ᱯᱨᱚᱛᱛᱮᱠᱴᱟ ᱵᱷᱤᱰᱤᱭᱳ ᱧᱮᱞ ᱯᱮ, ᱤᱭᱩᱴᱤᱭᱩᱵ ᱜᱷᱟᱴᱟᱭ ᱛᱟᱵᱚᱱ ᱯᱮ, ᱨᱳᱥᱴᱟᱨ ᱡᱮᱞᱮᱧ ᱥᱮᱨᱮᱧ ᱟᱹᱛᱩᱣᱟᱜ ᱦᱤᱛ ᱱᱤᱭᱮ ᱠᱟᱛᱷᱟ ᱠᱚ ᱨᱚᱲ ᱠᱟᱫᱟ᱾ ᱨᱳᱥᱴ ᱠᱟᱫᱮ ᱠᱚ ᱚᱱᱤᱞ ᱪᱚᱱᱫᱨᱚ ᱢᱟᱱᱰᱤ ᱥᱟᱶᱛᱟ ᱮᱵᱷᱮᱱ, ᱡᱟᱦᱟᱸᱭ ᱫᱚ ᱵᱤᱱᱟ ᱵᱤᱪᱟᱹᱨ ᱛᱮ ᱫᱷᱚᱨᱚᱢ ᱞᱚᱴᱟ ᱜᱚᱜᱚ ᱦᱚᱲᱮ ᱥᱟᱵ ᱟᱠᱚ ᱠᱟᱱᱟ᱾ ᱛᱟᱦᱞᱮ ᱱᱚᱝᱠᱟ ᱡᱩᱫᱤ ᱵᱤᱱᱟ ᱵᱤᱪᱟᱹᱨ ᱛᱮ ᱜᱚᱜᱚ ᱦᱚᱲ ᱫᱷᱚᱨᱚᱢ ᱞᱚᱴᱟ ᱵᱚᱱ ᱥᱟᱵ ᱠᱚᱣᱟ, ᱛᱟᱦᱞᱮ ᱦᱮᱨᱮᱞ ᱴᱷᱮᱞᱟ ᱠᱟᱛᱮ ᱱᱚᱝᱠᱟ ᱪᱟᱯᱚᱞ ᱦᱚᱨᱚᱜ ᱫᱚᱠᱚ ᱦᱤᱡᱩᱜ ᱜᱮᱭᱟ᱾ ᱟᱯᱮ ᱠᱚ ᱮᱸᱰᱟᱜ ᱠᱟᱛᱮ ᱪᱟᱯᱚᱞ ᱦᱚᱨᱚᱜ ᱠᱚ ᱦᱤᱡᱩᱜᱼᱟ᱾ ᱟᱯᱮ ᱡᱩᱛ ᱞᱟᱹᱜᱤᱫ ᱞᱮ ᱦᱮᱡ ᱞᱮᱱᱟ, ᱟᱞᱮ ᱟᱯᱮ ᱡᱩᱛ ᱞᱟᱹᱜᱤᱫ ᱞᱮ ᱦᱮᱡ ᱞᱮᱱᱟ᱾ ᱚᱠᱚᱭ ᱥᱚᱸᱜᱮ ᱦᱤᱝᱥᱟ ᱵᱟᱹᱱᱩᱜ ᱛᱟᱞᱮᱭᱟ ᱟᱞᱮᱭᱟᱜ, ᱟᱞᱮᱭᱟᱜ ᱚᱠᱚᱭ ᱥᱚᱸᱜᱮ ᱦᱤᱝᱥᱟ ᱵᱟᱹᱱᱩᱜᱼᱟ᱾ ᱤᱛᱩᱱ ᱟᱥᱲᱟ ᱢᱚᱡᱽ ᱛᱮ ᱪᱟᱞᱟᱜ ᱢᱟ, ᱚᱱᱟ ᱞᱟᱹᱜᱤᱫ ᱞᱮ ᱦᱮᱡ ᱞᱮᱱᱟ᱾ ᱟᱯᱮᱭᱟᱜ ᱫᱷᱮᱭᱟᱱ ᱫᱚ ᱚᱠᱟᱨᱮ? ᱵᱷᱩᱥ ᱜᱩᱰᱩ ᱦᱮᱡ ᱠᱟᱱᱟ, ᱛᱮᱦᱮᱧ ᱫᱚᱵᱚᱱ ᱧᱮᱞᱮ ᱜᱮᱭᱟ᱾ ᱵᱷᱩᱥ ᱜᱩᱰᱩ ᱫᱚᱵᱚᱱ ᱧᱮᱞᱮ ᱜᱮᱭᱟ᱾ ᱮᱭᱟ, ᱵᱷᱩᱥ ᱜᱩᱰᱩ ᱠᱚᱲᱟᱢ ᱪᱮᱴᱟᱜ ᱠᱟᱛᱮ ᱱᱚᱣᱟ ᱡᱮᱞᱮᱧ ᱥᱮᱨᱮᱧ ᱟᱹᱛᱩᱭ ᱦᱮᱡ ᱠᱟᱱᱟ, ᱡᱩᱫᱤ ᱫᱟᱭ ᱫᱳᱥ ᱦᱮᱱᱟᱜ ᱛᱤᱧᱟ, ᱡᱚᱛᱚ ᱠᱚ ᱢᱮᱱ ᱯᱮ᱾ ᱟᱸᱡᱚᱢ ᱫᱟᱭ ᱥᱮ? ᱟᱸᱡᱚᱢᱮᱫ ᱛᱟᱯᱮᱭᱟ ᱥᱮ ᱵᱟᱝ? ᱢᱤᱫ ᱦᱚᱲ ᱡᱟᱦᱟᱱᱟᱜ ᱠᱟᱛᱷᱟᱭ ᱠᱟᱴᱟᱱ ᱞᱮᱫ ᱯᱮᱭᱟ? ᱟᱸᱡᱚᱢ ᱠᱮᱫ ᱛᱟᱯᱮᱭᱟ? ᱚᱱᱤᱞ ᱪᱚᱱᱫᱨᱚ ᱢᱟᱱᱰᱤ ᱪᱮᱫᱟᱜ ᱵᱟᱭ ᱦᱮᱡ ᱫᱟᱲᱮᱭᱟᱫᱟ? ᱡᱟᱦᱟᱸᱭ ᱢᱮᱱᱫᱟ ᱱᱚᱰᱮ ᱫᱷᱟᱱᱫᱟᱭ ᱠᱷᱩᱞᱟᱹᱣ ᱠᱟᱫᱟ, ᱪᱮᱫᱟᱜ ᱵᱟᱭ ᱦᱮᱡ ᱫᱟᱲᱮᱭᱟᱫᱟ? ᱥᱟᱶᱛᱟ ᱮᱵᱷᱮᱱ ᱡᱚᱠᱷᱚᱱ ᱜᱚᱜᱚ ᱦᱚᱲ ᱠᱚ ᱫᱷᱚᱨᱚᱢ ᱞᱚᱴᱟ ᱥᱟᱵ ᱠᱟᱛᱮ ᱠᱩᱞᱤ ᱦᱚᱪᱚᱭᱮᱫ ᱠᱚᱣᱟ ᱟᱡ ᱞᱮᱠᱟ ᱠᱟᱛᱮ, ᱩᱱ ᱨᱮᱫᱚ ᱴᱷᱤᱠᱮ ᱤᱭᱟᱹ ᱫᱟᱲᱮᱭᱟᱜ ᱠᱟᱱᱟ᱾ ᱛᱮᱦᱮᱧ ᱱᱚᱰᱮ ᱪᱮᱫᱟᱜ ᱵᱟᱭ ᱦᱮᱡ ᱫᱟᱲᱮᱭᱟᱫᱟ? ᱱᱚᱣᱟ ᱠᱚ ᱠᱟᱛᱷᱟ ᱫᱚ ᱵᱟᱯᱮ ᱥᱟᱵᱮᱫ ᱛᱟᱵᱚᱱᱟ, ᱵᱷᱩᱥ ᱜᱩᱰᱩᱣᱟᱜ ᱠᱟᱛᱷᱟ ᱫᱚ ᱫᱚᱢᱮ ᱯᱮ ᱥᱟᱵ ᱮᱫᱟ᱾ ᱟᱹᱞᱤᱧ ᱵᱮᱥᱤ ᱵᱟᱹᱞᱤᱧ ᱢᱮᱱᱫᱟ᱾ ᱢᱩᱪᱟᱹᱫ ᱨᱮ ᱡᱮᱞᱮᱧ ᱥᱮᱨᱮᱧ ᱟᱹᱛᱩ ᱴᱷᱮᱱ ᱠᱷᱚᱱ ᱢᱤᱫᱴᱟᱝ ᱠᱟᱛᱷᱟ ᱡᱟᱦᱟᱸᱭ ᱜᱮ ᱢᱤᱫ ᱦᱚᱲᱮ ᱨᱚᱲᱟ, ᱟᱸᱡᱚᱢ ᱵᱮᱱ, ᱦᱟᱯᱮ᱾ ᱡᱮᱞᱮᱧ ᱥᱮᱨᱮᱧ ᱟᱹᱛᱩ ᱠᱷᱚᱱ ᱮᱱᱟᱝ ᱠᱷᱚᱱ ᱫᱚᱢᱮ ᱦᱚᱲ ᱯᱮ ᱨᱚᱲ ᱠᱮᱫ ᱛᱟᱵᱚᱱᱟ, ᱠᱷᱟᱹᱞᱤ ᱢᱤᱫ ᱦᱚᱲ ᱢᱤᱫᱴᱟᱝ ᱠᱟᱛᱷᱟ ᱞᱮ ᱨᱚᱲ ᱦᱚᱪᱚᱭᱟ ᱡᱮ ᱟᱯᱮ ᱱᱚᱰᱮ ᱠᱷᱚᱱ ᱯᱟᱨᱜᱟᱱᱟ ᱢᱚᱦᱚᱞ ᱡᱩᱛ ᱛᱮᱯᱮ ᱵᱮᱨᱮᱫ ᱦᱚᱪᱚᱭᱮᱫ ᱠᱚᱣᱟ ᱥᱮ ᱱᱚᱣᱟ ᱠᱟᱯᱷᱟᱨᱤ ᱞᱮᱛᱟᱲ ᱜᱮᱯᱮ ᱫᱚᱦᱚ ᱠᱟᱜ ᱠᱟᱱᱟ? ᱱᱤᱭᱟᱹ ᱠᱷᱟᱹᱞᱤ ᱢᱩᱪᱟᱹᱫ ᱠᱟᱛᱷᱟ ᱞᱮ ᱟᱸᱡᱚᱢᱟ᱾ ᱡᱟᱦᱟᱸᱭ ᱜᱮ ᱢᱤᱫ ᱦᱚᱲ ᱵᱮᱨᱮᱫ ᱯᱮ, ᱡᱮᱞᱮᱧ ᱥᱮᱨᱮᱧ ᱟᱹᱛᱩ ᱠᱷᱚᱱ ᱡᱟᱦᱟᱸᱭ ᱫᱚᱢᱮ ᱦᱚᱲ ᱨᱚᱲᱮᱫ ᱛᱟᱦᱮᱸᱫ, ᱩᱱᱠᱩ ᱡᱟᱦᱟᱸᱭ ᱢᱤᱫ ᱦᱚᱲ ᱦᱤᱡᱩᱜ ᱯᱮ᱾ ᱟᱨ ᱡᱩᱫᱤ ᱟᱨ ᱢᱤᱫᱴᱮᱱ ᱠᱟᱛᱷᱟ, ᱚᱱᱟ ᱢᱟᱲᱟᱝ ᱟᱨ ᱢᱤᱫᱴᱟᱝ ᱠᱟᱛᱷᱟ, ᱛᱮᱦᱮᱧ ᱟᱞᱮ ᱫᱚ ᱵᱷᱩᱥ ᱜᱩᱰᱩ ᱦᱚᱸ ᱵᱟᱞᱮ ᱥᱟᱨᱦᱟᱣᱮ ᱠᱟᱱᱟ, ᱢᱮᱱᱠᱷᱟᱱ ᱱᱚᱝᱠᱟ ᱵᱟᱵᱟ ᱦᱚᱲ ᱠᱚ ᱮᱸᱰᱟᱜ ᱠᱟᱛᱮ ᱜᱚᱜᱚ ᱦᱚᱲ ᱯᱮ ᱞᱟᱦᱟᱭᱮᱫ ᱠᱚᱣᱟ, ᱚᱱᱟ ᱢᱳᱨ ᱡᱚᱝᱜᱚᱞᱯᱩᱨ ᱞᱮᱠᱟ ᱟᱹᱛᱩ ᱡᱩᱫᱤ ᱞᱟᱲᱦᱟᱭ ᱯᱮ ᱥᱨᱤᱥᱴᱤᱭᱮᱫᱟ, ᱛᱚ ᱟᱜᱮ ᱟᱞᱮ ᱚᱱᱟ ᱢᱟᱞᱟ ᱫᱚ ᱦᱚᱨᱚᱜ ᱟᱞᱮ ᱞᱮᱯᱮ, ᱟᱜᱮ ᱟᱞᱮ, ᱛᱟᱨᱯᱚᱨᱮ ᱢᱟ ᱟᱹᱜᱩ ᱠᱚᱯᱮ᱾ ᱟᱜᱮ ᱚᱱᱟ ᱡᱟᱦᱟᱸ ᱪᱟᱯᱚᱞ ᱨᱮᱭᱟᱜ ᱢᱟᱞᱟ, ᱚᱱᱟ ᱟᱜᱮ ᱞᱟᱦᱟ ᱟᱞᱮ ᱞᱟᱦᱟ ᱠᱚ ᱦᱚᱨᱚᱜ ᱟᱞᱮ ᱢᱟ, ᱟᱨ ᱫᱩ ᱤᱫᱤ ᱠᱚ ᱛᱟᱯᱮ᱾ ᱟᱫᱚ ᱦᱮᱸ, ᱟᱹᱜᱩ ᱠᱚᱯᱮ ᱫᱤᱱ ᱠᱚ, ᱟᱞᱮ ᱞᱟᱦᱟ ᱠᱚ ᱦᱚᱨᱚᱜ ᱟᱞᱮ ᱢᱟ, ᱟᱨ ᱛᱟᱨᱯᱚᱨᱮ ᱠᱚ ᱪᱟᱞᱟᱜ ᱢᱟ᱾ ᱫᱤᱥᱚᱢ ᱨᱮ ᱥᱟᱶᱛᱟ ᱢᱮᱱᱟᱜ ᱠᱟᱹᱢᱤ ᱧᱮᱞ ᱯᱮ᱾ ᱟᱞᱮ ᱮᱱᱟᱝ ᱠᱷᱚᱱ ᱟᱯᱮ ᱮᱸᱰᱟᱜ ᱠᱟᱛᱮ ᱱᱟᱯᱟᱭ ᱰᱟᱦᱟᱨ ᱞᱮ ᱤᱫᱤᱭᱮᱫ ᱛᱟᱦᱮᱸᱫ, ᱢᱮᱱᱠᱷᱟᱱ ᱟᱯᱮ ᱫᱚ ᱡᱟᱦᱟᱸᱭ ᱠᱚ ᱯᱟᱢ ᱟᱠᱟᱫ ᱯᱮᱭᱟ, ᱥᱟᱶᱛᱟ ᱨᱮ ᱯᱟᱢ ᱟᱠᱟᱫ ᱯᱮᱭᱟ᱾